ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱟᱦᱟᱜ ᱱᱤᱛᱚᱜ ᱜᱮ ᱯᱨᱳᱜᱨᱟᱢ ᱠᱷᱚᱱᱟᱜ ᱤᱧ ᱦᱮᱡ ᱮᱱᱟ᱾ ᱯᱨᱳᱜᱨᱟᱢ ᱤᱧ ᱪᱟᱞᱟᱣ ᱞᱮᱱᱟ ᱛᱟᱞᱮ ᱜᱷᱩᱴᱩ᱾ ᱛᱚ ᱚᱸᱰᱮ ᱠᱷᱚᱱᱟᱜ ᱤᱧ ᱦᱮᱡ ᱟᱠᱟᱱᱟ ᱦᱟᱸᱜ ᱤᱱᱟᱹ 12ᱴᱟ ᱥᱮᱫ᱾ ᱟᱫᱚ 12ᱴᱟ ᱫᱚ ᱵᱟᱝ, ᱦᱳᱭ, 1ᱴᱟ ᱥᱮᱱ ᱤᱧ ᱥᱮᱴᱮᱨ ᱟᱠᱟᱱᱟ᱾ ᱟᱫᱚ ᱟᱹᱰᱤᱜᱟᱱ ᱯᱮ ᱠᱚᱢᱮᱱᱴ ᱮᱫ ᱛᱟᱦᱮᱸ ᱥᱮ ᱡᱮ ᱮᱠᱥᱤᱰᱮᱱᱴ ᱨᱮᱱᱟᱜ ᱯᱷᱩᱞ ᱵᱷᱤᱰᱤᱭᱳ ᱟᱹᱜᱩᱭ ᱢᱮ᱾ ᱚᱱᱟ ᱠᱷᱟᱹᱛᱤᱨ ᱱᱟᱦᱟᱜ ᱟᱫᱚ ᱯᱷᱩᱞ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱫᱮᱞᱟ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱤᱱᱟᱹ ᱦᱤᱞᱳᱜ ᱫᱚ ᱛᱟᱦᱮᱸ ᱠᱟᱱᱟ 7 ᱢᱟᱨᱪ 2023᱾ ᱟᱫᱚ ᱛᱤᱱᱟᱹᱜ ᱨᱟᱹᱥᱠᱟᱹ ᱨᱟᱹᱥᱠᱟᱹ ᱱᱟᱦᱟᱜ ᱞᱮ ᱪᱟᱞᱟᱜ ᱠᱟᱱ ᱛᱟᱦᱮᱸᱫ ᱯᱨᱳᱜᱨᱟᱢ ᱱᱚᱨᱥᱤᱝ ᱵᱟᱦᱟᱞ᱾ ᱱᱚᱨᱥᱤᱝ ᱵᱟᱦᱟᱞ ᱪᱟᱞᱟᱜ ᱦᱚᱨ ᱨᱮ ᱱᱚᱜᱼᱚ ᱱᱚᱝᱠᱟᱱᱟᱜ ᱢᱤᱫᱴᱟᱝ ᱫᱟᱲᱟᱝ ᱞᱮ ᱧᱟᱢ ᱟᱠᱟᱫᱼᱟ᱾ ᱚᱸᱰᱮ ᱱᱟᱦᱟᱜ ᱟᱞᱮᱨᱮᱱ ᱠᱚᱲᱟ ᱱᱟᱦᱟᱜ ᱫᱷᱤᱨᱤ ᱠᱚᱠᱚ ᱮᱢ ᱠᱮᱜᱼᱟ᱾ ᱛᱟᱨᱯᱚᱨᱮ ᱱᱟᱦᱟᱜ ᱟᱹᱰᱤ ᱠᱚᱥᱴᱚ ᱛᱮ ᱱᱟᱦᱟᱜ ᱞᱮ ᱯᱟᱨᱚᱢ ᱟᱹᱜᱩᱭᱮᱫᱼᱟ ᱱᱟᱦᱟᱜ᱾ ᱚᱱᱠᱟ ᱛᱟᱵᱚᱱ ᱯᱚᱡᱤᱥᱚᱱ ᱞᱟᱜᱟᱣ ᱜᱚᱫ ᱮᱱ ᱜᱮᱭᱟ᱾ ᱤᱱᱠᱟᱹ ᱛᱮᱜᱮ ᱰᱨᱟᱭᱵᱷᱟᱨ ᱮ ᱯᱟᱨᱚᱢ ᱠᱮᱜᱼᱟ᱾ ᱦᱟᱭ, ᱟᱞᱮ ᱜᱮ ᱦᱟᱭ, ᱦᱟᱭ᱾ ᱱᱚᱝᱠᱟ ᱫᱷᱤᱨᱤ ᱠᱚᱞᱮ ᱮᱢ ᱠᱮᱜᱼᱟ᱾ ᱟᱹᱰᱤ ᱠᱚᱥᱴᱚ ᱛᱮᱞᱮ ᱯᱟᱨᱚᱢ ᱠᱮᱜᱼᱟ ᱮᱠᱫᱚᱢ ᱱᱚᱰᱮ᱾ ᱩᱱᱟᱹᱜ ᱠᱚᱥᱴᱚ ᱠᱟᱛᱮ ᱞᱮ ᱡᱟᱛᱨᱟ ᱟᱯᱮ ᱠᱟᱱᱟ ᱟᱨ ᱟᱯᱮ ᱠᱷᱟᱹᱞᱤ ᱯᱮ ᱨᱟᱹᱜᱤᱜᱼᱟ᱾ ᱮᱠᱫᱚᱢ ᱯᱩᱨᱟᱹ ᱞᱮ ᱫᱷᱤᱨᱤ ᱞᱟᱜᱟᱣ ᱠᱮᱜᱼᱟ᱾ ᱟᱭᱳ ᱠᱚ, ᱵᱟᱵᱟ ᱠᱚ, ᱡᱚᱛᱚ ᱦᱚᱲ ᱠᱚ ᱪᱷᱩᱴᱟᱹᱣ ᱮᱱᱟ ᱮᱠᱫᱚᱢ ᱫᱷᱤᱨᱤ ᱜᱚᱜ᱾ ᱛᱮᱦᱮᱧ ᱱᱟᱜ ᱡᱟᱦᱟᱸ ᱛᱤᱱᱟᱹᱜ ᱜᱮ ᱠᱞᱤᱯᱥ ᱠᱚᱵᱚᱱ ᱧᱮᱞᱟ ᱱᱟᱜ, ᱱᱚᱣᱟ ᱫᱚ ᱮᱠᱥᱤᱰᱮᱱᱴ ᱢᱟᱲᱟᱝ ᱟᱨ ᱮᱠᱥᱤᱰᱮᱱᱴ ᱛᱟᱭᱚᱢ ᱨᱮᱱᱟᱜ ᱡᱷᱚᱛᱚ ᱠᱞᱤᱯᱥ ᱠᱟᱱᱟ ᱱᱟᱜ᱾ ᱚᱱᱟ ᱫᱷᱤᱨᱤ ᱠᱚ ᱜᱚᱜ ᱠᱟᱛᱮ ᱱᱟᱜ ᱛᱟᱨᱮᱱ ᱠᱚ ᱯᱩᱴᱩᱨᱮᱱ ᱛᱤᱧᱟ᱾ ᱦᱟᱱᱮ ᱯᱩᱨᱟᱹ ᱵᱮᱡᱮᱞ ᱵᱮᱡᱮᱞ ᱮᱱᱟ ᱱᱟᱜ᱾ ᱡᱟᱨᱟᱞ ᱡᱟᱨᱟᱞ᱾ ᱡᱮᱯᱮᱫ ᱡᱮᱯᱮᱫ ᱛᱮᱞᱮ ᱟᱹᱜᱩᱭᱮᱫᱼᱟ ᱮᱠᱫᱚᱢ ᱯᱩᱨᱟᱹ᱾ ᱚᱱᱮ ᱦᱟᱸᱰᱮ ᱦᱤᱡᱩᱜ ᱢᱮ᱾ ᱦᱮᱞᱳ᱾ ᱦᱚᱸ, ᱱᱚᱰᱮ ᱦᱚᱸ ᱯᱟᱨᱚᱢᱮᱱᱟ᱾ ᱱᱚᱛᱮ ᱨᱮ ᱯᱩᱨᱟᱹ ᱠᱚ ᱚᱨ ᱟᱠᱟᱫ ᱛᱟᱞᱮᱭᱟ᱾ ᱴᱷᱟᱹᱢᱯᱩᱨ ᱞᱟᱜᱟᱜ ᱠᱟᱱᱟ᱾ ᱱᱚᱰᱮ ᱯᱟᱨᱚᱢᱚᱜ ᱡᱚᱠᱷᱚᱱ ᱜᱮ ᱢᱤᱫᱴᱟᱝ ᱦᱟᱲᱟᱢ ᱦᱚᱲ ᱫᱚ ᱦᱮᱡ ᱠᱟᱛᱮ ᱢᱮᱛᱟᱞᱮ ᱠᱟᱱᱟᱭ, "ᱵᱟᱹᱵᱩ, ᱱᱚᱣᱟ ᱥᱚᱲᱚᱠ ᱛᱮᱫᱚ ᱱᱟᱦᱟᱜ ᱜᱟᱹᱰᱤ ᱵᱟᱝ ᱪᱟᱞᱟᱜ ᱛᱟᱯᱮᱭᱟ, ᱟᱫᱚ ᱨᱳᱰ ᱠᱷᱟᱨᱟᱯ ᱜᱮᱭᱟᱭ ᱞᱟᱹᱭᱮᱜᱼᱟ, ᱱᱚᱝᱠᱟ ᱛᱮᱫᱚ ᱟᱞᱚᱯᱮ ᱪᱟᱞᱟᱜᱼᱟ᱾" ᱤᱱᱟᱹ ᱯᱚᱨᱮ ᱟᱫᱚ ᱟᱞᱮ ᱠᱤᱪᱷᱩᱜᱟᱱ ᱠᱚᱲᱟ ᱫᱚ ᱟᱬᱜᱚᱭᱮᱱ ᱛᱮᱞᱮ ᱟᱫᱚ ᱦᱚᱨ ᱧᱮᱞ ᱞᱮ ᱪᱟᱞᱟᱣ ᱮᱱᱟ, ᱢᱟᱲᱟᱝ ᱪᱟᱞᱟᱣ ᱮᱱᱟᱞᱮ᱾ ᱛᱟᱨᱯᱚᱨᱮ ᱤᱱᱟᱹ ᱯᱚᱨᱮ ᱠᱚᱢᱤᱴᱤ ᱠᱚ ᱥᱮᱴᱮᱨ ᱮᱱᱟ᱾ ᱛᱟᱨᱯᱚᱨᱮ ᱠᱚᱢᱤᱴᱤᱭᱟᱜ ᱵᱟᱭᱤᱠ ᱛᱮ ᱰᱟᱭᱵᱚᱨ ᱠᱚ ᱤᱫᱤ ᱠᱮᱫᱮᱭᱟ ᱦᱚᱨ ᱧᱮᱞ᱾ ᱰᱟᱭᱵᱚᱨᱮ ᱧᱮᱞ ᱟᱹᱜᱩ ᱠᱮᱫ ᱛᱮ ᱟᱫᱚ ᱰᱟᱭᱵᱚᱨᱮ ᱞᱟᱹᱭᱮᱜᱼᱟ, "ᱵᱟᱝᱟ, ᱵᱟᱹᱭ ᱵᱟᱹᱭ ᱛᱮ ᱯᱟᱨᱚᱢ ᱞᱮᱠᱷᱟᱱ ᱫᱚ ᱯᱟᱨᱚᱢᱚᱜ ᱜᱮᱭᱟ ᱱᱟᱦᱟᱜ᱾" ᱟᱫᱚ ᱟᱞᱮ ᱫᱚ ᱛᱟᱲᱟᱢ ᱛᱮ ᱢᱟᱲᱟᱝ ᱠᱟᱛᱮ ᱱᱟᱦᱟᱜ, ᱛᱟᱲᱟᱢ ᱛᱮᱞᱮ ᱢᱟᱲᱟᱝ ᱪᱟᱞᱟᱣᱮᱱ ᱛᱮ ᱚᱱᱟ ᱢᱟᱲᱟᱝ ᱪᱷᱚᱠᱚ ᱨᱮ ᱱᱟᱦᱟᱜ ᱞᱮ ᱫᱩᱲᱩᱵ ᱟᱠᱟᱱᱟ᱾ ᱛᱤᱨᱮ ᱜᱟᱹᱰᱤ ᱦᱤᱡᱩᱜᱼᱟ, ᱟᱫᱚ ᱵᱚᱱ ᱫᱮᱡᱚᱜᱼᱟ ᱟᱨ ᱵᱚᱱ ᱪᱟᱞᱟᱜᱼᱟ, ᱚᱱᱠᱟ ᱵᱷᱟᱹᱵᱤ ᱠᱟᱛᱮ ᱱᱟᱦᱟᱜ ᱞᱮ ᱫᱩᱲᱩᱵ ᱟᱠᱟᱱᱟ᱾ ᱛᱟᱨᱯᱚᱨᱮ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱟᱞᱮ ᱞᱮ ᱫᱩᱲᱩᱵ ᱟᱠᱟᱱ ᱫᱚ, ᱚᱸᱰᱮ ᱪᱟᱞᱟᱣ ᱠᱟᱛᱮ ᱮᱠᱫᱚᱢ ᱢᱤᱫᱴᱟᱝ ᱵᱩᱲᱦᱤ ᱞᱟᱹᱭᱮᱜᱼᱟᱭ, "ᱮ ᱵᱟᱹᱵᱩ, ᱮ ᱵᱟᱹᱵᱩ, ᱫᱟᱹᱲ ᱯᱮ, ᱫᱟᱹᱲ ᱯᱮ, ᱫᱟᱹᱲ ᱯᱮ, ᱜᱟᱹᱰᱤ ᱫᱚ ᱩᱞᱴᱟᱹᱣᱮᱱ ᱛᱟᱯᱮ ᱫᱚ ᱢᱟᱥᱮ᱾" ᱟᱫᱚ ᱟᱞᱮ ᱦᱚᱸ ᱪᱩᱨᱟᱹ ᱢᱟᱨᱟ ᱫᱟᱹᱲ ᱦᱮᱡ ᱠᱟᱛᱮ ᱞᱮ ᱧᱮᱞ ᱠᱚᱣᱟ, ᱮᱠᱫᱚᱢ ᱥᱟᱹᱨᱤᱜᱮ ᱮᱠᱫᱚᱢ ᱢᱤᱢᱤᱫᱴᱟᱝ ᱛᱮᱠᱚ ᱩᱰᱩᱠᱚᱜ ᱠᱟᱱᱟ ᱟᱨ ᱫᱟᱭᱟ ᱜᱮᱠᱚ ᱨᱟᱜᱮᱜᱼᱟ ᱮᱠᱫᱚᱢ᱾ ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱚᱱᱟ ᱠᱚ ᱥᱮ ᱵᱤᱥᱩ ᱛᱮ ᱜᱤᱨᱤᱧ ᱞᱟᱜᱟᱣᱮᱫ ᱛᱟᱦᱮᱸᱫ, ᱵᱟᱝ, ᱵᱟᱹᱧ ᱞᱟᱜᱟᱣ ᱧᱟᱢ ᱫᱟᱲᱮᱭᱟᱫᱟ, ᱟᱴᱠᱟᱣ ᱦᱚᱸ ᱵᱟᱝ ᱟᱴᱠᱟᱣ ᱠᱚᱜᱼᱟ᱾ ᱥᱟᱵᱚ ᱢᱮ ᱡᱳᱨ᱾ ठीक है, ब्रेक का साथ पूरा ब्रेक फेल हो गया। স্পিড করিনি দিদি আমি। গাড়িটা হাওয়াটা কম ছিল। না, না, তোমার একটা ভুল। হ্যাঁ, আমার একদম ভুল। না গো, দিদি, আমি বুঝতে পারিনি গো। তুমি ওইরকম করে চালাবে না গো, মিঠুদা। আমাদের লাইফটা পুরো শেষ করে দিলে গো। ᱮᱠᱥᱤᱰᱮᱱᱴ ᱠᱟᱛᱮ ᱨᱮᱦᱚᱸ ᱟᱫᱚ ᱯᱨᱳᱜᱨᱟᱢ ᱫᱚᱞᱮ ᱠᱚᱨᱟᱣ ᱠᱮᱫ ᱜᱮᱭᱟ᱾ ᱚᱱᱟ ᱯᱚᱨᱮ ᱡᱟᱦᱟᱸ ᱛᱤᱱᱟᱹᱜ ᱯᱨᱳᱜᱨᱟᱢ ᱛᱟᱦᱮᱸ ᱠᱟᱱᱟ, ᱚᱱᱟ ᱫᱚ ᱡᱷᱚᱛᱚ ᱞᱮ ᱠᱚᱨᱟᱣ ᱠᱮᱫ ᱜᱮᱭᱟ᱾ ᱟᱫᱚ ᱤᱱᱟᱹ ᱯᱚᱨᱮ ᱠᱚᱢᱤᱴᱤ ᱠᱚ ᱜᱚᱲᱚ ᱥᱚᱯᱚᱦᱚᱫ ᱛᱮ ᱢᱤᱫᱴᱟᱝ ᱤᱭᱟᱹ ᱠᱚ ᱟᱹᱜᱩ ᱠᱮᱜᱼᱟ, ᱡᱮᱥᱤᱯᱤ ᱠᱚ ᱟᱹᱜᱩ ᱠᱮᱜᱼᱟ᱾ ᱟᱫᱚ ᱜᱟᱹᱰᱤ ᱫᱚᱞᱮ ᱨᱟᱠᱟᱵ ᱠᱮᱜᱼᱟ᱾ ᱜᱟᱹᱰᱤ ᱩᱞᱴᱟᱹ ᱨᱮᱱᱟᱜ ᱢᱩᱲ ᱠᱟᱨᱚᱱ ᱫᱚ ᱦᱩᱭᱩᱜ ᱠᱟᱱᱟ, ᱡᱚᱠᱷᱚᱱ ᱦᱟᱸᱜ ᱰᱟᱭᱵᱚᱨ ᱦᱚᱨ ᱧᱮᱞᱮ ᱦᱮᱡ ᱮᱱᱟ ᱠᱚᱢᱤᱴᱤ ᱥᱟᱞᱟᱜ, ᱩᱱ ᱡᱚᱠᱷᱚᱱ ᱚᱱᱮ ᱡᱮ ᱜᱟᱹᱰᱤ ᱛᱤᱸᱜᱩ ᱞᱮᱱ ᱫᱚ, ᱩᱱ ᱡᱚᱠᱷᱚᱱ ᱵᱨᱮᱠ ᱦᱟᱣᱟ ᱫᱚ ᱰᱟᱣᱩᱱ ᱞᱮᱱᱟ᱾ ᱟᱫᱚ ᱰᱟᱭᱵᱟᱨ ᱫᱚ ᱵᱟᱭ ᱴᱷᱤᱠᱟᱹ ᱞᱮᱜᱼᱟ᱾ ᱟᱫᱚ ᱦᱚᱨ ᱠᱚ ᱧᱮᱞ ᱵᱟᱲᱟ ᱠᱟᱛᱮ ᱡᱮᱢᱱᱤ ᱨᱩᱣᱟᱹᱲ ᱠᱟᱛᱮ ᱱᱟᱦᱟᱜ ᱜᱟᱹᱰᱤ ᱥᱴᱟᱨᱴ ᱟᱠᱟᱫ, ᱡᱮᱢᱱᱤ ᱮᱠᱫᱚᱢ ᱥᱚᱡᱷᱮ ᱜᱟᱹᱰᱤ ᱫᱚ ᱥᱚᱭ ᱥᱚᱭ ᱨᱮ ᱫᱟᱹᱲ ᱠᱟᱜᱼᱟᱭ᱾ ᱫᱟᱲᱟᱝ ᱧᱚᱜ ᱜᱮᱭᱟ ᱚᱸᱰᱮ ᱫᱚ, ᱫᱟᱨᱥᱟᱲ ᱧᱚᱜ ᱜᱮ ᱛᱟᱦᱮᱸ ᱠᱟᱱᱟ᱾ ᱚᱱᱟᱛᱮ ᱟᱫᱚ ᱜᱟᱹᱰᱤ ᱴᱳᱴᱟᱞ ᱵᱨᱮᱠ ᱵᱟᱭ ᱥᱟᱵ ᱞᱮᱜᱼᱟ, ᱛᱟᱨᱯᱚᱨᱮ ᱜᱤᱭᱟᱨ ᱦᱚᱸ ᱵᱟᱭ ᱯᱷᱟᱸᱥᱟᱣ ᱫᱟᱲᱮᱭᱟᱫᱟ᱾ ᱠᱷᱟᱹᱞᱤ ᱥᱴᱤᱭᱟᱨᱤᱝ ᱛᱮᱫ ᱜᱮ ᱡᱟᱦᱟᱸ ᱞᱮᱠᱟᱭ ᱠᱟᱹᱢᱤ ᱵᱟᱲᱟᱭᱮᱫ ᱠᱟᱱ ᱛᱟᱦᱮᱸᱫ, ᱚᱱᱟ ᱨᱮᱦᱚᱸ ᱟᱫᱚ ᱦᱚᱨ ᱟᱹᱰᱤ ᱢᱟᱱᱮ ᱚᱥᱟᱨ ᱠᱚᱢ ᱜᱮ ᱛᱟᱦᱮᱸ ᱠᱟᱱᱟ᱾ ᱟᱫᱚ ᱴᱟᱨᱱᱤᱝ ᱧᱚᱜ ᱜᱮ ᱛᱟᱦᱮᱸ ᱠᱟᱱᱟ᱾ ᱟᱫᱚ ᱚᱱᱟ ᱴᱟᱨᱱᱤᱝ ᱨᱮ ᱜᱟᱹᱰᱤ ᱫᱚ ᱦᱮᱞᱟᱣ ᱩᱛᱟᱹᱨ ᱮᱱᱟ᱾ ᱡᱚᱡᱚᱢ ᱫᱷᱟᱨᱮ ᱴᱟᱨᱱᱤᱝ ᱛᱟᱦᱮᱸ ᱠᱟᱱᱟ, ᱡᱚᱡᱚᱢ ᱫᱷᱟᱨᱮ ᱡᱮᱢᱱᱤ ᱟᱹᱪᱩᱨ ᱠᱟᱜᱼᱟ, ᱞᱮᱸᱜᱟ ᱫᱷᱟᱨᱮ ᱜᱟᱹᱰᱤ ᱫᱚ ᱜᱚᱦᱚᱲ ᱟᱹᱪᱩᱨ ᱮᱱᱟ, ᱮᱠᱫᱚᱢ ᱩᱞᱴᱟᱹᱣ ᱩᱛᱟᱹᱨ ᱮᱱᱟ᱾